ᱴᱷᱤᱠ ᱜᱮᱠᱚ ᱢᱮᱱ ᱠᱟᱜᱼᱟ ᱵᱚᱭᱦᱟ, ᱚᱛ ᱦᱟᱥᱟ ᱨᱮ ᱢᱮᱥᱟ ᱞᱮᱠᱟᱱ ᱠᱟᱹᱴᱤᱡ ᱠᱟᱹᱴᱤᱡ ᱦᱩᱲᱩ ᱟᱨ ᱪᱟᱣᱞᱮ ᱢᱩᱡ ᱫᱚᱠᱚ ᱦᱟᱞᱟᱝ ᱧᱟᱢ ᱫᱟᱲᱮᱜ ᱜᱮᱭᱟ, ᱢᱮᱱᱠᱷᱟᱱ ᱵᱚᱭᱦᱟ ᱦᱟᱹᱛᱤ ᱫᱚ ᱵᱟᱭ ᱦᱟᱞᱟᱝ ᱧᱟᱢ ᱫᱟᱲᱮᱭᱟᱜᱼᱟ᱾ ᱚᱱᱟᱛᱮ ᱵᱚᱭᱦᱟ ᱱᱚᱣᱟ ᱥᱚᱝᱥᱟᱨ ᱨᱮ ᱚᱠᱚᱭ ᱦᱚᱸ ᱠᱟᱹᱴᱤᱡ ᱦᱚᱲ ᱫᱚ ᱟᱞᱚᱢ ᱢᱮᱛᱟᱣ ᱠᱚᱣᱟ ᱵᱚᱭᱦᱟ, ᱚᱠᱟ ᱫᱚ ᱩᱱᱠᱩ ᱠᱟᱹᱴᱤᱡ ᱠᱟᱹᱴᱤᱡ ᱦᱚᱲ ᱜᱮ ᱟᱹᱰᱤ ᱢᱟᱨᱟᱝᱟᱜ ᱠᱚ ᱠᱟᱹᱢᱤᱭᱮᱫᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ ᱱᱚᱣᱟ ᱥᱚᱝᱥᱟᱨ ᱨᱮ ᱡᱟᱦᱟᱸᱭ ᱥᱟᱞᱟᱜ ᱜᱮ ᱡᱟᱦᱟᱸ ᱛᱤᱱᱟᱹᱜ ᱜᱮᱢ ᱜᱟᱞᱢᱟᱨᱟᱣᱮᱱ, ᱢᱮᱱᱠᱷᱟᱱ ᱵᱚᱭᱦᱟ ᱩᱱᱤ ᱦᱚᱲ ᱟᱢᱟᱜ ᱜᱟᱞᱢᱟᱨᱟᱣ ᱜᱮ ᱵᱟᱭ ᱠᱩᱥᱤᱭᱟᱫᱟ ᱵᱚᱭᱦᱟ, ᱛᱚᱵᱮ ᱠᱷᱟᱱ ᱵᱮᱠᱟᱨ ᱜᱮᱢ ᱜᱟᱞᱢᱟᱨᱟᱣ ᱮᱱᱟ᱾ ᱟᱫᱚ ᱚᱱᱟᱛᱤᱧ ᱢᱮᱱᱟ ᱵᱚᱭᱦᱟ, ᱱᱚᱣᱟ ᱥᱚᱝᱥᱟᱨ ᱨᱮ ᱟᱢ ᱡᱟᱦᱟᱸᱭ ᱥᱟᱞᱟᱜ ᱜᱮᱢ ᱜᱟᱞᱢᱟᱨᱟᱜᱼᱟ ᱵᱚᱭᱦᱟ, ᱱᱚᱝᱠᱟ ᱜᱟᱞᱢᱟᱨᱟᱜ ᱢᱮ, ᱱᱚᱝᱠᱟ ᱜᱟᱞᱢᱟᱨᱟᱜ ᱢᱮ, ᱡᱮᱢᱚᱱ ᱩᱱᱤ ᱦᱚᱲ ᱟᱭᱟᱜ ᱦᱚᱲᱢᱚ ᱨᱮ ᱡᱤᱣᱤ ᱛᱟᱦᱮᱱ ᱵᱷᱳᱨᱮ ᱫᱤᱥᱟᱹ ᱢᱮ᱾ ᱵᱚᱭᱦᱟ ᱛᱤᱦᱤᱧ ᱦᱚᱸ ᱱᱚᱣᱟ ᱫᱷᱟᱹᱨᱛᱤ ᱨᱮ ᱚᱠᱟᱨᱮ ᱵᱟᱝ ᱚᱠᱟᱨᱮ ᱟᱠᱚᱣᱟᱜ ᱦᱚᱠ ᱞᱟᱹᱜᱤᱫ ᱦᱚᱲ ᱠᱚ ᱞᱟᱹᱲᱦᱟᱹᱭ ᱠᱟᱱᱟ ᱵᱚᱭᱦᱟ, ᱛᱚᱵᱮ ᱠᱷᱟᱱ ᱦᱩᱫᱤᱥ ᱢᱮ, ᱟᱢᱟᱜ ᱦᱚᱲᱢᱚ ᱨᱮ ᱡᱤᱣᱤ ᱛᱟᱦᱮᱱ ᱵᱷᱳᱨ ᱵᱟᱹᱲᱤᱡᱟᱜ ᱫᱚ ᱵᱟᱝ, ᱢᱚᱡᱟᱜ ᱠᱟᱹᱢᱤ ᱢᱮ᱾ ᱟᱵᱚ ᱱᱚᱣᱟ ᱥᱟᱨᱟ ᱫᱤᱱ ᱵᱚᱱ ᱦᱩᱫᱤᱥ ᱮᱫᱟ ᱮᱴᱟᱜ ᱦᱚᱲᱟᱜ ᱡᱤᱱᱫᱮᱜᱤ ᱠᱷᱚᱱ ᱤᱧᱟᱹᱜ ᱡᱤᱱᱫᱮᱜᱤ ᱫᱚ ᱵᱟᱹᱲᱤᱡ ᱜᱮᱭᱟ, ᱢᱮᱱᱠᱷᱟᱱ ᱱᱚᱣᱟ ᱫᱚ ᱵᱟᱵᱚᱱ ᱦᱩᱫᱤᱥ ᱮᱫᱟ ᱮᱴᱟᱜ ᱦᱚᱲᱟᱜ ᱡᱤᱱᱫᱮᱜᱤ ᱠᱷᱚᱱ ᱤᱧᱟᱹᱜ ᱡᱤᱱᱫᱮᱜᱤ ᱫᱚ ᱫᱚᱥᱨᱟ ᱜᱮᱭᱟ᱾ ᱛᱷᱤᱨ ᱠᱚᱜ ᱦᱚᱸ ᱴᱷᱤᱠ ᱜᱮᱭᱟ, ᱠᱷᱟᱥᱠᱟᱨ ᱩᱱ ᱥᱚᱢᱚᱭ ᱡᱚᱠᱷᱚᱱ ᱞᱮᱞᱦᱟ ᱦᱚᱲ ᱛᱟᱞᱟᱨᱮᱢ ᱛᱟᱦᱮᱱᱟ᱾ ᱢᱚᱡᱽ ᱦᱚᱲ ᱥᱟᱛᱮ ᱵᱟᱹᱲᱤᱡᱟᱜ ᱠᱟᱹᱢᱤ ᱞᱮᱠᱷᱟᱱ ᱩᱱᱠᱩᱣᱟᱜ ᱢᱚᱱᱮ ᱫᱚ ᱵᱟᱝ ᱵᱟᱹᱲᱤᱡᱚᱜᱼᱟ, ᱵᱚᱞᱠᱤ ᱟᱢ ᱠᱷᱚᱱ ᱱᱩᱱᱟᱹᱜ ᱥᱟᱺᱜᱤᱧ ᱛᱮᱠᱚ ᱪᱟᱞᱟᱜᱼᱟ, ᱯᱟᱸᱡᱟ ᱛᱮᱦᱚᱸ ᱵᱟᱢ ᱧᱟᱢ ᱠᱚᱣᱟ᱾ ᱱᱚᱣᱟ ᱫᱩᱱᱤᱭᱟᱹ ᱨᱮᱭᱟᱜ ᱥᱟᱱᱟᱢ ᱠᱷᱚᱱᱟᱜ ᱫᱟᱢᱟᱱᱟᱜ ᱡᱤᱱᱤᱥ ᱠᱟᱱᱟ ᱯᱟᱹᱛᱭᱟᱹᱣ, ᱡᱟᱵᱠᱤ ᱱᱚᱣᱟ ᱫᱩᱱᱤᱭᱟᱹ ᱨᱮ ᱥᱟᱱᱟᱢ ᱦᱚᱲ ᱴᱷᱮᱱ ᱫᱚ ᱵᱟᱝ ᱛᱟᱦᱮᱱᱟ᱾ ᱵᱚᱭᱦᱟ, ᱱᱚᱣᱟ ᱥᱚᱝᱥᱟᱨ ᱨᱮ ᱢᱤᱫ ᱫᱤᱱ ᱢᱤᱫᱴᱮᱡ ᱦᱚᱲᱮ ᱠᱩᱞᱤ ᱠᱤᱫᱤᱧᱟ, ᱩᱱᱤ ᱟᱢ ᱵᱟᱭ ᱫᱤᱥᱟᱹᱭᱮᱫ ᱢᱮᱭᱟ, ᱢᱮᱱᱠᱷᱟᱱ ᱟᱢ ᱩᱱᱤ ᱪᱮᱫᱟᱜ ᱮᱢ ᱫᱤᱥᱟᱹᱭᱮᱫᱮ ᱠᱟᱱᱟ? ᱟᱫᱚ ᱵᱚᱭᱦᱟ, ᱢᱩᱞᱩᱡ ᱢᱟᱪᱷᱟᱧ ᱞᱟᱸᱫᱟ ᱠᱮᱫᱟ ᱟᱨᱤᱧ ᱢᱮᱛᱟᱭ ᱠᱟᱱᱟ, ᱵᱚᱭᱦᱟ, ᱱᱚᱣᱟ ᱥᱚᱝᱥᱟᱨ ᱨᱮ ᱥᱟᱹᱜᱟᱹᱭ ᱡᱟᱦᱟᱸᱭ ᱠᱚ ᱡᱚᱜᱟᱣ ᱫᱚᱦᱚᱭᱟ, ᱩᱱᱠᱩ ᱦᱚᱲ ᱛᱤᱥ ᱦᱚᱸ ᱵᱟᱠᱚ ᱢᱚᱠᱟᱵᱟᱞᱟᱭᱟ᱾ ᱵᱚᱭᱦᱟ, ᱫᱟᱜ ᱡᱚᱠᱷᱚᱱ ᱵᱚᱰᱮ ᱜᱮᱭᱟ, ᱛᱚᱵᱮ ᱠᱷᱟᱱ ᱟᱞᱚᱢ ᱦᱤᱞᱟᱹᱣᱟ, ᱟᱡ ᱛᱮᱜᱮ ᱥᱟᱯᱷᱟᱜᱼᱟ᱾ ᱴᱷᱤᱠ ᱚᱱᱠᱟ ᱜᱮ ᱱᱚᱣᱟ ᱥᱚᱝᱥᱟᱨ ᱨᱮ ᱟᱢ ᱥᱟᱞᱟᱜ ᱡᱟᱦᱟᱸ ᱛᱤᱱᱟᱹᱜ ᱫᱩᱠ ᱟᱨ ᱛᱟᱠᱞᱤᱯ ᱦᱩᱭᱩᱜ ᱠᱟᱱ, ᱵᱚᱭᱦᱟ, ᱴᱮᱱᱥᱚᱱ ᱟᱞᱚᱢ ᱦᱟᱛᱟᱣᱟ, ᱛᱷᱤᱨ ᱠᱚᱜ ᱢᱮ, ᱚᱱᱟ ᱫᱩᱠ ᱟᱨ ᱛᱟᱠᱞᱤᱯ ᱟᱡ ᱛᱮᱜᱮ ᱪᱟᱵᱟᱜᱼᱟ᱾ ᱵᱚᱭᱦᱟ, ᱢᱮᱱ ᱠᱟᱜ ᱠᱚ, ᱱᱚᱣᱟ ᱥᱚᱝᱥᱟᱨ ᱨᱮ ᱚᱱᱠᱟᱱ ᱥᱚᱢᱚᱥᱭᱟ ᱵᱟᱹᱱᱩᱜᱼᱟ ᱡᱟᱦᱟᱸ ᱨᱮᱭᱟᱜ ᱥᱚᱢᱟᱫᱷᱟᱱ ᱵᱟᱹᱱᱩᱜᱼᱟ, ᱟᱨ ᱱᱚᱣᱟ ᱥᱚᱝᱥᱟᱨ ᱨᱮ ᱚᱱᱠᱟᱱ ᱨᱩᱣᱟᱹ ᱟᱨ ᱦᱟᱹᱥᱩ ᱵᱟᱹᱱᱩᱜᱼᱟ ᱡᱟᱦᱟᱸ ᱨᱮᱭᱟᱜ ᱨᱟᱱ ᱵᱟᱹᱱᱩᱜᱼᱟ᱾ ᱪᱤᱱᱛᱟᱹᱜ ᱠᱟᱱᱟᱢ ᱵᱚᱭᱦᱟ, ᱚᱱᱟ ᱨᱮᱭᱟᱜ ᱢᱚᱛᱞᱚᱵ ᱦᱩᱭᱩᱜ ᱠᱟᱱᱟ ᱟᱢ ᱪᱮᱛᱟᱱ ᱨᱮ ᱯᱟᱹᱛᱭᱟᱹᱣ ᱵᱟᱹᱱᱩᱜ ᱛᱟᱢᱟ, ᱟᱨ ᱡᱟᱦᱟᱸᱭ ᱦᱚᱲ ᱟᱡ ᱪᱮᱛᱟᱱ ᱨᱮ ᱯᱟᱹᱛᱭᱟᱹᱣ ᱵᱟᱹᱱᱩᱜ ᱛᱟᱭᱟ ᱵᱚᱭᱦᱟ, ᱛᱚᱵᱮ ᱠᱷᱟᱱ ᱯᱟᱹᱛᱭᱟᱹᱜ ᱢᱮ, ᱩᱱᱤ ᱦᱚᱲ ᱪᱟᱸᱫᱚ ᱪᱮᱛᱟᱱ ᱨᱮᱦᱚᱸ ᱯᱟᱹᱛᱭᱟᱹᱣ ᱵᱟᱭ ᱫᱚᱦᱚᱭᱟ᱾ ᱚᱱᱟᱛᱤᱧ ᱢᱮᱱᱟ ᱵᱚᱭᱦᱟ, ᱱᱚᱣᱟ ᱥᱚᱝᱥᱟᱨ ᱨᱮ ᱡᱟᱦᱟᱸ ᱩᱥᱟᱹᱨᱟ ᱧᱟᱢ ᱜᱚᱫᱚᱜ, ᱚᱱᱟ ᱡᱟᱡᱩᱜᱽ ᱫᱚ ᱵᱟᱝ ᱛᱟᱦᱮᱱᱟ, ᱟᱨ ᱡᱟᱦᱟᱸ ᱩᱥᱟᱹᱨᱟ ᱵᱟᱝ ᱧᱟᱢ ᱜᱚᱫᱚᱜ ᱵᱚᱭᱦᱟ, ᱚᱱᱟ ᱫᱚ ᱡᱟᱡᱩᱜᱽ ᱛᱟᱦᱮᱱᱟ᱾ ᱵᱚᱭᱦᱟ, ᱢᱤᱫ ᱫᱤᱱ ᱢᱤᱫᱴᱮᱡ ᱦᱚᱲ ᱢᱤᱫᱴᱮᱡ ᱥᱟᱹᱫᱷᱩᱭ ᱠᱩᱞᱤ ᱠᱮᱫᱮᱭᱟ, ᱢᱮᱛᱟᱭ ᱠᱟᱱᱟᱭ, "ᱜᱩᱨᱩᱡᱤ, ᱱᱚᱣᱟ ᱥᱚᱝᱥᱟᱨ ᱨᱮ ᱠᱷᱩᱥᱤ ᱟᱨ ᱨᱟᱹᱥᱠᱟᱹ ᱛᱟᱦᱮᱱ ᱞᱟᱹᱜᱤᱫ ᱫᱤᱱ ᱫᱚ ᱚᱠᱟᱴᱟᱜ ᱠᱟᱱᱟ?" ᱟᱫᱚ ᱵᱚᱭᱦᱟ, ᱱᱚᱝᱠᱟᱭ ᱠᱩᱞᱤ ᱠᱮᱫᱮ ᱠᱷᱟᱡ, ᱩᱱ ᱥᱚᱢᱚᱭ ᱩᱱᱤ ᱥᱟᱹᱫᱷᱩ ᱩᱱᱤ ᱦᱚᱲᱮ ᱢᱮᱛᱟᱭ ᱠᱟᱱᱟ, "ᱵᱮᱴᱟ, ᱴᱷᱤᱠ ᱜᱚᱡᱚᱜ ᱠᱷᱚᱡ ᱢᱤᱫ ᱫᱤᱱ ᱞᱟᱦᱟ᱾" ᱟᱫᱚ ᱵᱚᱭᱦᱟ, ᱱᱚᱝᱠᱟᱭ ᱢᱮᱛᱟᱫᱮ ᱠᱷᱟᱡ, ᱩᱱ ᱥᱚᱢᱚᱭ ᱩᱱᱤ ᱦᱚᱲᱮ ᱢᱮᱱᱫᱟ, "ᱜᱚᱡᱚᱜ ᱨᱮᱭᱟᱜ ᱢᱟ ᱫᱤᱱ ᱜᱮᱛᱚ ᱵᱟᱹᱱᱩᱜᱼᱟ᱾" ᱟᱫᱚ ᱵᱚᱭᱦᱟ, ᱱᱚᱝᱠᱟᱭ ᱢᱮᱱ ᱠᱮᱫ ᱠᱷᱟᱡ, ᱩᱱ ᱥᱚᱢᱚᱭ ᱩᱱᱤ ᱥᱟᱹᱫᱷᱩ ᱩᱱᱤ ᱦᱚᱲᱮ ᱢᱮᱛᱟᱭ ᱠᱟᱱᱟ, "ᱵᱮᱴᱟ, ᱱᱚᱣᱟ ᱥᱚᱝᱥᱟᱨ ᱨᱮ ᱟᱢ ᱫᱤᱱᱟᱹᱢ ᱦᱤᱞᱳᱜ ᱱᱚᱝᱠᱟ ᱵᱩᱡᱷᱟᱹᱣ ᱢᱮ ᱡᱮ ᱛᱤᱦᱤᱧ ᱛᱤᱦᱤᱧ ᱫᱚ ᱤᱧᱟᱹᱜ ᱢᱩᱪᱟᱹᱫ ᱫᱤᱱ ᱠᱟᱱ ᱛᱤᱧᱟᱹ᱾ ᱵᱚᱭᱦᱟ, ᱢᱮᱱ ᱠᱟᱜ ᱠᱚ ᱱᱚᱣᱟ ᱥᱚᱝᱥᱟᱨ ᱨᱮ ᱠᱷᱩᱥᱤ ᱟᱨ ᱨᱟᱹᱥᱠᱟᱹ ᱛᱟᱦᱮᱱ ᱞᱟᱹᱜᱤᱫ ᱦᱚᱲᱢᱚ ᱨᱮ ᱡᱤᱣᱤ ᱛᱟᱦᱮᱱ ᱜᱮ ᱠᱟᱯᱷᱤᱭᱟ ᱵᱚᱭᱦᱟ, ᱮᱴᱟᱜ ᱡᱤᱱᱤᱥ ᱨᱮᱭᱟᱜ ᱡᱟᱦᱟᱱ ᱡᱟᱹᱨᱩᱲ ᱫᱚ ᱵᱟᱹᱱᱩᱜᱼᱟ᱾ ᱵᱟᱹᱲᱤᱡ ᱥᱮᱸᱫᱽᱨᱟᱭ ᱨᱮᱭᱟᱜ ᱥᱚᱠ ᱢᱮᱱᱟᱜ ᱛᱟᱢᱟ ᱵᱚᱭᱦᱟ, ᱛᱚᱵᱮ ᱠᱷᱟᱱ ᱟᱹᱨᱥᱤ ᱨᱮᱭᱟᱜ ᱵᱮᱵᱚᱦᱟᱨ ᱢᱮ, ᱫᱩᱨᱵᱤᱱ ᱨᱮᱭᱟᱜ ᱫᱚ ᱵᱟᱝ᱾ ᱵᱚᱭᱦᱟ, ᱱᱚᱣᱟ ᱥᱚᱝᱥᱟᱨ ᱨᱮ ᱠᱷᱩᱥᱤ ᱟᱨ ᱨᱟᱹᱥᱠᱟᱹ ᱥᱮᱸᱫᱽᱨᱟ ᱧᱟᱢ ᱡᱚᱝᱟᱜ ᱢᱮ, ᱟᱨ ᱵᱟᱝᱠᱷᱟᱱ ᱫᱩᱠ ᱟᱨ ᱛᱟᱠᱞᱤᱯ ᱫᱚᱭ ᱥᱮᱸᱫᱽᱨᱟ ᱧᱟᱢ ᱢᱮᱜᱮᱭᱟ᱾ ᱧᱮᱞ ᱨᱮᱭᱟᱜ ᱥᱟᱹᱦᱤ ᱡᱟᱭᱜᱟ ᱟᱨ ᱛᱟᱦᱮᱱ ᱨᱮᱭᱟᱜ ᱥᱟᱹᱦᱤ ᱡᱟᱭᱜᱟ ᱵᱚᱭᱦᱟ ᱟᱢᱟᱜ ᱚᱠᱟᱛ ᱠᱟᱱᱟ? ᱡᱚᱠᱷᱚᱱ ᱤᱧ ᱡᱟᱦᱟᱸᱭ ᱫᱩᱠ ᱟᱨ ᱛᱟᱠᱞᱤᱯ ᱠᱚ ᱤᱢᱟᱹᱧ ᱠᱟᱱᱟ ᱵᱚᱭᱦᱟ, ᱛᱚᱵᱮ ᱠᱷᱟᱱ ᱤᱧ ᱛᱷᱤᱨ ᱠᱚᱜ ᱠᱟᱱᱟ, ᱪᱮᱫᱟᱜ ᱥᱮ ᱮᱱᱛᱮ ᱤᱧᱟᱹᱜ ᱯᱟᱹᱛᱭᱟᱹᱣ ᱢᱮᱱᱟᱜ ᱛᱤᱧᱟᱹ, ᱤᱧᱟᱹᱜ ᱡᱟᱣᱟᱵ ᱠᱷᱚᱱ ᱵᱮᱦᱛᱟᱨ ᱚᱠᱛᱚ ᱡᱟᱣᱟᱵ ᱮ ᱮᱢᱟᱭᱟ᱾ ᱛᱤᱱᱟᱹᱜ ᱥᱟᱥᱛᱟ ᱢᱮᱱᱟᱜᱼᱟ ᱫᱚᱣᱟ ᱛᱤᱦᱤᱧ ᱤᱧ ᱵᱟᱰᱟᱭ ᱠᱮᱫᱟ, ᱡᱚᱠᱷᱚᱱ ᱢᱤᱫᱴᱮᱡ ᱨᱮᱸᱜᱮᱡ ᱦᱚᱲ ᱞᱟᱠᱷᱚ ᱠᱟᱨᱳᱲᱚ ᱨᱮᱭᱟᱜ ᱫᱚᱣᱟ 1 ᱴᱟᱠᱟ ᱛᱮᱜᱮ ᱮᱢᱟᱣᱫᱤᱧᱟ᱾ ᱵᱷᱟᱜᱮᱭᱟᱜ ᱠᱟᱛᱷᱟ ᱟᱸᱡᱚᱢ ᱞᱟᱹᱜᱤᱫ ᱵᱷᱟᱜᱮᱭᱟᱜ ᱠᱟᱹᱢᱤ ᱦᱩᱭᱩᱜ ᱛᱟᱢᱟ, ᱟᱨ ᱢᱚᱡᱽ ᱦᱚᱲ ᱵᱮᱱᱟᱜ ᱞᱟᱹᱜᱤᱫ ᱵᱟᱹᱲᱤᱡᱟᱜ ᱦᱚᱸ ᱟᱸᱡᱚᱢ ᱦᱩᱭᱩᱜ ᱛᱟᱢᱟ᱾ ᱚᱱᱟᱛᱮ ᱵᱚᱭᱦᱟ, ᱱᱚᱣᱟ ᱥᱚᱝᱥᱟᱨ ᱨᱮ ᱥᱚᱰᱚᱜ ᱨᱮ ᱧᱩᱨᱦᱟᱹ ᱫᱚ ᱟᱞᱚᱢ ᱵᱚᱛᱚᱨᱚᱜᱼᱟ᱾ ᱡᱟᱦᱟᱸᱭ ᱥᱚᱰᱚᱜ ᱨᱮ ᱧᱩᱨᱦᱟᱹᱭ ᱵᱚᱛᱚᱨᱚᱜᱼᱟ ᱵᱚᱭᱦᱟ, ᱩᱱᱤ ᱦᱚᱲ ᱱᱚᱣᱟ ᱥᱚᱝᱥᱟᱨ ᱨᱮ ᱪᱮᱫ ᱦᱚᱸ ᱵᱟᱭ ᱪᱤᱠᱟ ᱫᱟᱲᱮᱭᱟᱜᱼᱟ᱾ ᱮᱴᱟᱜ ᱦᱚᱲ ᱩᱱᱠᱩ ᱦᱚᱲ ᱜᱮ ᱵᱟᱹᱲᱤᱡ ᱱᱚᱡᱚᱨ ᱛᱮᱠᱚ ᱧᱮᱞ ᱠᱚᱣᱟ, ᱡᱟᱦᱟᱸᱭ ᱫᱚ ᱠᱷᱩᱫ ᱮ ᱵᱟᱹᱲᱤᱡ ᱜᱮᱭᱟ᱾ ᱟᱫᱚ ᱚᱱᱟᱛᱤᱧ ᱢᱮᱱᱟ ᱵᱚᱭᱦᱟ, ᱦᱮ ᱢᱟᱨᱟᱝ ᱵᱩᱨᱩ, ᱡᱩᱫᱤ ᱤᱧᱟᱹᱜ ᱡᱟᱦᱟᱱᱟᱜ ᱵᱟᱹᱲᱤᱡ ᱥᱟᱱᱟᱭᱮᱫ ᱢᱮᱭᱟ, ᱛᱚᱵᱮ ᱠᱷᱟᱱ ᱵᱟᱹᱲᱤᱡᱟᱜ ᱢᱚᱱ ᱵᱟᱹᱲᱤᱡ ᱠᱟᱹᱛᱟᱹᱧ ᱢᱮ, ᱟᱨ ᱤᱧᱟᱹᱜ ᱡᱟᱦᱟᱱᱟᱜ ᱪᱟᱵᱟ ᱥᱟᱱᱟᱭᱮᱫ ᱢᱮᱭᱟ, ᱛᱚᱵᱮ ᱠᱷᱟᱱ ᱤᱧᱟᱹᱜ ᱮᱫᱽᱨᱮ ᱪᱟᱵᱟ ᱠᱟᱹᱛᱟᱹᱧ ᱢᱮ, ᱟᱨ ᱤᱧᱟᱹᱜ ᱡᱟᱦᱟᱱᱟᱜ ᱟᱹᱬᱤᱡ ᱥᱟᱱᱟᱭᱮᱫ ᱢᱮᱭᱟ, ᱛᱚᱵᱮ ᱠᱷᱟᱱ ᱤᱧᱟᱹᱜ ᱞᱚᱜ ᱠᱟᱱ ᱡᱤᱣᱤ ᱟᱹᱬᱤᱡ ᱠᱟᱹᱛᱟᱹᱧ ᱢᱮ᱾ ᱟᱨ ᱡᱩᱫᱤ ᱤᱧ ᱫᱩᱞᱟᱹᱲ ᱥᱟᱱᱟᱭᱮᱫ ᱢᱮ ᱠᱷᱟᱱ ᱢᱤᱫ ᱫᱷᱟᱣ ᱤᱧ ᱥᱮᱫ ᱠᱚᱭᱚᱜ ᱢᱮ᱾ ᱢᱚᱡᱟ ᱟᱨ ᱥᱟᱹᱨᱤᱭᱟᱜ ᱡᱟᱦᱟᱸ ᱨᱮᱜᱮᱢ ᱥᱮᱸᱫᱽᱨᱟᱭ, ᱡᱩᱫᱤ ᱟᱢ ᱴᱷᱮᱱ ᱜᱮ ᱵᱟᱹᱱᱩᱜᱼᱟ ᱵᱚᱭᱦᱟ, ᱛᱚᱵᱮ ᱠᱷᱟᱱ ᱚᱠᱟ ᱨᱮᱦᱚᱸ ᱵᱟᱢ ᱧᱟᱢᱟ᱾ ᱩᱱᱤ ᱦᱚᱲ ᱥᱟᱞᱟᱜ ᱛᱤᱥ ᱦᱚᱸ ᱟᱞᱚᱢ ᱜᱟᱛᱮᱜᱼᱟ, ᱡᱟᱦᱟᱸᱭ ᱫᱚ ᱟᱡ ᱜᱚᱜᱚ ᱥᱟᱞᱟᱜ ᱵᱮᱥ ᱛᱮ ᱵᱟᱭ ᱵᱮᱵᱚᱦᱟᱨ ᱫᱟ᱾ ᱪᱮᱫᱟᱜ ᱥᱮ ᱛᱮ ᱡᱟᱦᱟᱸᱭ ᱦᱚᱲ ᱟᱡ ᱜᱚᱜᱚ ᱵᱟᱭ ᱤᱡᱽᱡᱚᱛ ᱫᱮ ᱠᱟᱱᱟ, ᱩᱱᱤ ᱟᱢᱮ ᱤᱡᱽᱡᱚᱛ ᱢᱮᱭᱟ? ᱛᱤᱥ ᱦᱚᱸ ᱵᱟᱭ ᱤᱡᱽᱡᱚᱛ ᱢᱮᱭᱟ᱾ ᱡᱤᱱᱫᱮᱜᱤ ᱜᱟᱢᱞᱟ ᱨᱮ ᱨᱚᱦᱚᱭ ᱠᱟᱜ ᱫᱟᱨᱮ ᱞᱮᱠᱟ ᱫᱚ ᱟᱞᱚᱢ ᱵᱮᱱᱟᱣ ᱛᱟᱢᱟ, ᱡᱮ ᱛᱷᱚᱲᱟ ᱜᱟᱱ ᱥᱤᱛᱩᱝ ᱛᱮᱜᱮ ᱜᱚᱥᱚᱜᱼᱟ᱾ ᱵᱚᱭᱦᱟ, ᱡᱤᱱᱫᱮᱜᱤ ᱫᱚ ᱵᱤᱨ ᱵᱩᱨᱩ ᱨᱮᱭᱟᱜ ᱫᱟᱨᱮ ᱱᱟᱹᱲᱤ ᱞᱮᱠᱟ ᱵᱮᱱᱟᱣ ᱛᱟᱢ, ᱡᱮᱢᱚᱱ ᱡᱟᱦᱟᱸ ᱞᱮᱠᱟᱱ ᱥᱛᱷᱤᱛᱤ ᱨᱮᱜᱮ ᱠᱷᱩᱥᱤ ᱟᱨ ᱨᱟᱹᱥᱠᱟᱹ ᱜᱮ ᱛᱟᱦᱮᱱ᱾ ᱦᱩᱥᱤᱭᱟᱹᱨ ᱦᱚᱲ ᱜᱮ ᱱᱚᱣᱟ ᱥᱚᱝᱥᱟᱨ ᱨᱮ ᱠᱷᱩᱥᱤ ᱟᱨ ᱨᱟᱹᱥᱠᱟᱹ ᱠᱚ ᱛᱟᱦᱮᱱ ᱠᱟᱱᱟ᱾ ᱡᱟᱹᱥᱛᱤ ᱦᱩᱥᱤᱭᱟᱹᱨ ᱦᱚᱲ ᱫᱚ ᱫᱩᱠ ᱟᱨ ᱛᱟᱠᱞᱤᱯ ᱨᱮᱜᱮ ᱠᱚ ᱛᱟᱦᱮᱱ ᱠᱟᱱᱟ᱾ ᱚᱱᱩᱵᱷᱚᱵ ᱢᱤᱫᱴᱮᱡ ᱵᱮᱦᱛᱟᱨᱤᱱ ᱥᱠᱩᱞ ᱠᱟᱱᱟ, ᱡᱟᱦᱟᱸ ᱫᱚ ᱯᱷᱤᱥ ᱟᱭᱢᱟ ᱞᱟᱜᱟᱜ ᱠᱟᱱᱟ᱾ ᱵᱚᱭᱦᱟ, ᱱᱚᱣᱟ ᱥᱚᱝᱥᱟᱨ ᱨᱮ ᱢᱚᱡᱟᱜ ᱵᱟᱝ ᱠᱟᱹᱢᱤ ᱠᱟᱛᱮ ᱥᱟᱱᱟᱢ ᱦᱚᱲ ᱢᱚᱡᱟᱜ ᱡᱟᱹᱨᱩᱲ ᱠᱚ ᱠᱟᱱᱟ, ᱢᱮᱱᱠᱷᱟᱱ ᱵᱟᱹᱲᱤᱡᱟᱜ ᱠᱟᱹᱢᱤ ᱠᱟᱛᱮ ᱚᱠᱚᱭ ᱦᱚᱸ ᱵᱟᱹᱲᱤᱡᱟᱜ ᱫᱚ ᱵᱟᱝ ᱡᱟᱹᱨᱩᱲ ᱠᱚ ᱠᱟᱱᱟ᱾ ᱡᱟᱦᱟᱸᱭ ᱦᱚᱲ ᱟᱡ ᱞᱟᱹᱜᱤᱫ ᱮ ᱦᱩᱫᱤᱥ ᱫᱟ, ᱩᱱᱤ ᱦᱚᱲ ᱱᱚᱣᱟ ᱥᱚᱝᱥᱟᱨ ᱨᱮ ᱢᱤᱫ ᱫᱤᱱ ᱦᱤᱞᱳᱜ ᱮ ᱜᱚᱡᱚᱜᱼᱟ, ᱟᱨ ᱡᱟᱦᱟᱸᱭ ᱦᱚᱲ ᱮᱴᱟᱜ ᱦᱚᱲ ᱞᱟᱹᱜᱤᱫ ᱮ ᱦᱩᱫᱤᱥ ᱫᱟ, ᱩᱱᱤ ᱦᱚᱲ ᱱᱚᱣᱟ ᱥᱚᱝᱥᱟᱨ ᱨᱮ ᱛᱤᱥ ᱦᱚᱸ ᱵᱟᱭ ᱜᱚᱡᱚᱜᱼᱟ᱾ ᱵᱚᱭᱦᱟ, ᱱᱚᱣᱟ ᱫᱩᱱᱤᱭᱟᱹ ᱨᱮ ᱦᱚᱲ ᱯᱮᱭᱟ ᱡᱤᱱᱤᱥ ᱧᱟᱢ ᱞᱟᱹᱜᱤᱫ ᱟᱹᱰᱤ ᱟᱸᱴ ᱠᱚ ᱠᱩᱨᱩᱢᱩᱴᱩᱭᱮᱫᱟ᱾ ᱮᱦᱚᱵ ᱨᱮ ᱧᱩᱛᱩᱢ ᱡᱮᱢᱚᱱ ᱦᱩᱭᱩᱜ ᱛᱤᱧ, ᱫᱚᱥᱟᱨ ᱨᱮ ᱦᱚᱲ ᱡᱮᱢᱚᱱ ᱠᱚ ᱤᱡᱽᱡᱚᱛᱤᱧ, ᱛᱮᱥᱟᱨ ᱨᱮ ᱚᱲᱟᱜ ᱡᱮᱢᱚᱱ ᱢᱚᱡᱽ ᱛᱟᱦᱮᱱ ᱛᱤᱧ, ᱢᱮᱱᱠᱷᱟᱱ ᱦᱚᱲ ᱜᱚᱡ ᱛᱚᱨᱟ ᱜᱮ ᱱᱚᱣᱟ ᱯᱮᱭᱟ ᱡᱤᱱᱤᱥ ᱫᱚ ᱪᱟᱵᱟᱜ ᱠᱟᱱᱟ᱾ ᱧᱩᱛᱩᱢ ᱥᱚᱨᱚᱜᱽᱯᱩᱨᱤ ᱨᱮ, ᱦᱚᱲᱢᱚ ᱦᱟᱥᱟ ᱨᱮ ᱟᱨ ᱚᱲᱟᱜ ᱥᱚᱥᱟᱱ ᱜᱷᱟᱴ ᱨᱮ᱾ ᱚᱱᱟᱛᱮ ᱵᱚᱭᱦᱟ, ᱱᱚᱣᱟ ᱥᱚᱝᱥᱟᱨ ᱨᱮ ᱜᱷᱚᱢᱚᱸᱰ ᱫᱚ ᱛᱤᱥ ᱦᱚᱸ ᱟᱞᱚᱢ ᱩᱫᱩᱜᱟ᱾ ᱪᱟᱦᱮ ᱦᱚᱲ ᱥᱮᱨᱢᱟ ᱨᱮᱠᱚ ᱩᱰᱟᱹᱣ ᱦᱚᱪᱚᱣᱟᱱ, ᱢᱮᱱᱠᱷᱟᱱ ᱵᱚᱭᱦᱟ, ᱡᱟᱸᱜᱟ ᱫᱚ ᱚᱛ ᱨᱮᱜᱮ ᱫᱚᱦᱚᱭ ᱦᱩᱭᱩᱜ ᱛᱟᱠᱚᱣᱟ᱾ ᱚᱱᱟᱛᱮ ᱵᱚᱭᱦᱟ, ᱱᱚᱣᱟ ᱥᱚᱝᱥᱟᱨ ᱨᱮ ᱦᱟᱹᱴᱤᱧ ᱨᱮᱭᱟᱜ ᱟᱫᱚᱛ ᱫᱚᱦᱚᱭ ᱢᱮ, ᱪᱟᱦᱮ ᱵᱩᱫᱽᱫᱷᱤ ᱠᱟᱱ, ᱪᱟᱦᱮ ᱠᱷᱩᱥᱤ ᱟᱨ ᱨᱟᱹᱥᱠᱟᱹ ᱠᱟᱱ᱾ ᱵᱚᱭᱦᱟ, ᱱᱚᱣᱟ ᱥᱚᱝᱥᱟᱨ ᱨᱮ ᱥᱚᱢᱚᱭ ᱫᱚ ᱥᱟᱱᱟᱢ ᱦᱚᱲ ᱴᱷᱮᱱ ᱜᱮ 24 ᱜᱷᱚᱱᱴᱟ ᱢᱮᱱᱟᱜᱼᱟ, ᱢᱮᱱᱠᱷᱟᱱ ᱱᱚᱣᱟ 24 ᱜᱷᱚᱱᱴᱟ ᱨᱮᱜᱮ ᱚᱠᱚᱭ ᱫᱚ ᱫᱷᱚᱱ ᱫᱚᱞᱚᱛ ᱛᱮᱠᱚ ᱯᱮᱨᱮᱡᱚᱜ ᱠᱟᱱᱟ ᱟᱨ ᱚᱠᱚᱭ ᱫᱚ ᱨᱮᱸᱜᱮᱡ ᱱᱟᱪᱟᱨ ᱛᱮᱠᱚ ᱜᱟᱹᱭᱩᱨ ᱴᱩᱯᱩᱨᱚᱜ ᱠᱟᱱᱟ᱾ ᱚᱱᱟᱛᱮ ᱵᱚᱭᱦᱟ, ᱱᱚᱣᱟ ᱥᱚᱝᱥᱟᱨ ᱨᱮ ᱥᱚᱢᱚᱭ ᱢᱮᱱᱟᱜ ᱨᱮ ᱵᱚᱫᱚᱞᱚᱜ ᱢᱮ᱾ ᱵᱚᱭᱦᱟ, ᱡᱩᱫᱤ ᱥᱚᱢᱚᱭᱮ ᱵᱚᱫᱚᱞ ᱠᱮᱫ ᱢᱮᱭᱟ, ᱛᱚᱵᱮ ᱠᱷᱟᱱ ᱟᱹᱰᱤ ᱛᱟᱠᱞᱤᱯ ᱨᱮᱢ ᱯᱟᱲᱟᱜᱼᱟ᱾ ᱟᱥᱚᱜ ᱟᱹᱧ ᱵᱚᱭᱦᱟ, ᱱᱚᱣᱟ ᱵᱷᱤᱰᱤᱭᱳᱢ ᱠᱩᱥᱤᱭᱟᱛᱤᱧᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾